ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱽᱨᱚᱢ᱾ ᱜᱳᱵᱤᱱᱫᱚ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱷᱟᱨᱚᱛ ᱨᱮ ᱱᱤᱛᱚᱜ ᱮᱠᱮᱱ ᱛᱤᱠᱷᱚᱲ ᱥᱩᱢᱩᱝ ᱫᱚ ᱵᱟᱝᱟ, ᱫᱤᱥᱩᱣᱟᱹ ᱠᱚ ᱵᱮᱲᱦᱟᱭ ᱛᱮ ᱥᱟᱥᱚᱱ ᱛᱟᱹᱨᱤ ᱵᱮᱵᱚᱥᱛᱷᱟ ᱨᱮᱭᱟᱜ ᱱᱤᱦᱟᱹᱛ ᱜᱮ ᱞᱟᱹᱠᱛᱤ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱼᱟ᱾ ᱠᱚᱨᱢᱚᱡᱳᱜᱤ ᱥᱟᱫᱷᱚᱱᱟ ᱦᱟᱯᱛᱟ 2026 ᱞᱟᱥᱟᱲᱦᱮᱫ ᱛᱮ ᱢᱤᱫ ᱵᱷᱤᱰᱤᱭᱳ ᱨᱮ ᱩᱱᱤ ᱫᱚ ᱟᱨᱦᱚᱸᱭ ᱞᱟᱹᱭ ᱟᱠᱟᱫᱼᱟ ᱡᱮ ᱫᱤᱥᱚᱢ ᱨᱮ ᱱᱤᱛᱚᱜ ᱥᱟᱥᱚᱱ ᱛᱟᱹᱨᱤ ᱵᱮᱵᱚᱥᱛᱷᱟ ᱫᱚ ᱱᱟᱜᱚᱨᱤᱠ ᱫᱮᱵᱚ ᱵᱷᱚᱵᱚ ᱱᱚᱣᱟ ᱢᱩᱲ ᱢᱟᱱᱛᱟᱨ ᱟᱛᱮ ᱪᱟᱪᱟᱞᱟᱣᱚᱜ ᱠᱟᱱᱟ᱾ ᱚᱱᱟ ᱨᱮᱭᱟᱜ ᱯᱩᱥᱴᱟᱹᱣ ᱥᱟᱺᱦᱤᱡ ᱡᱚᱥ ᱜᱮ ᱦᱩᱭᱩᱜ ᱠᱟᱱᱟ ᱢᱟᱱᱣᱟ ᱠᱚᱣᱟᱜ ᱥᱮᱵᱟ, ᱡᱟᱦᱟᱸ ᱫᱚ ᱟᱹᱰᱤ ᱡᱚᱛᱚᱱ ᱥᱟᱺᱦᱤᱡ ᱟᱨ ᱱᱟᱜᱟᱨᱤᱭᱟᱹ ᱠᱚ ᱞᱟᱹᱜᱤᱫ ᱛᱮᱜᱮ ᱦᱩᱭᱩᱜ ᱢᱟ᱾ ᱵᱤᱠᱚᱥᱤᱛᱚ ᱵᱷᱟᱨᱚᱛ ᱫᱚ ᱮᱠᱷᱮᱱ ᱯᱚᱨᱤᱠᱟᱴᱷᱟᱢᱳ ᱟᱨ ᱛᱟᱠᱱᱤᱠᱤ ᱪᱮᱛᱟᱱ ᱴᱮᱦᱟᱴ ᱠᱟᱛᱮ ᱫᱚ ᱵᱟᱝ ᱦᱩᱭᱩᱜᱼᱟ᱾ ᱛᱤᱠᱷᱚᱲ ᱟᱨ ᱠᱤᱨᱤᱭᱟᱱ ᱢᱟᱱᱣᱟᱨᱤ ᱫᱩᱨᱤᱵᱽ ᱪᱮᱛᱟᱱ ᱨᱮᱜᱮ ᱴᱮᱦᱟᱴ ᱠᱟᱛᱮ ᱵᱮᱱᱟᱣ ᱨᱟᱠᱟᱵ ᱦᱩᱭᱩᱜᱼᱟ᱾ ᱡᱤᱭᱚᱱ ᱠᱷᱟᱸᱰᱟᱣ ᱫᱚ ᱟᱨᱦᱚᱸ ᱥᱚᱞᱦᱮ ᱠᱟᱜ ᱜᱮ ᱥᱟᱥᱚᱱ ᱛᱟᱹᱨᱤᱭᱟᱜ ᱢᱩᱲ ᱡᱚᱥ ᱦᱩᱭ ᱞᱟᱹᱠᱛᱤᱭᱟ ᱢᱮᱱᱛᱮ ᱦᱚᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱞᱟᱹᱭ ᱛᱚᱨᱟ ᱠᱮᱫᱼᱟ᱾ ᱢᱟᱞᱫᱟ ᱡᱤᱞᱟᱹ ᱨᱮᱭᱟᱜ ᱠᱟᱞᱤᱪᱚᱠ ᱵᱤᱰᱤᱳ ᱚᱯᱷᱤᱥ ᱨᱮ ᱯᱮ ᱦᱚᱲ ᱛᱤᱨᱞᱟᱹ ᱵᱤᱪᱟᱹᱨᱤᱭᱟᱹ ᱜᱷᱟᱞᱚᱜ ᱮᱭᱟᱭ ᱦᱚᱲ ᱡᱩᱰᱤᱥᱤᱭᱟᱞ ᱢᱮᱡᱤᱥᱴᱨᱮᱴ ᱠᱚ ᱟᱭᱢᱟ ᱚᱠᱛᱚ ᱫᱷᱩᱨᱤᱭᱟᱹ ᱜᱷᱮᱨᱟᱣ ᱠᱟᱛᱮ ᱟᱠᱚᱴ ᱫᱚᱦᱚ ᱜᱷᱚᱴᱚᱱ ᱨᱮ ᱥᱩᱯᱨᱤᱢ ᱠᱳᱨᱴ ᱫᱚ ᱵᱟᱪᱷᱚᱱ ᱠᱚᱢᱤᱥᱚᱱ ᱴᱷᱮᱱ ᱮᱱᱟᱭᱮ ᱟᱨ ᱵᱟᱝᱠᱷᱟᱱ ᱥᱤᱵᱤᱟᱭ ᱦᱚᱛᱮᱛᱮ ᱤᱱᱠᱩᱭᱨᱤ ᱨᱮᱭᱟᱜ ᱮ ᱦᱩᱠᱩᱢ ᱟᱠᱟᱣᱫᱮᱭᱟ᱾ ᱥᱩᱯᱨᱤᱢ ᱠᱳᱨᱴ ᱟᱜ ᱦᱩᱠᱩᱢ ᱚᱝᱥᱟᱨ ᱜᱮ ᱩᱱᱠᱩ ᱵᱤᱪᱟᱹᱨᱤᱭᱟᱹ ᱠᱚᱫᱚ ᱮᱥᱟᱭᱟᱨ ᱮᱰᱡᱩᱰᱤᱠᱮᱥᱚᱱ ᱞᱤᱥᱴ ᱨᱮᱭᱟᱜ ᱠᱚ ᱵᱤᱪᱟᱹᱨᱮᱫ ᱛᱟᱦᱮᱸᱫ᱾ ᱥᱩᱯᱨᱤᱢ ᱠᱳᱨᱴ ᱫᱚ ᱟᱹᱰᱤ ᱞᱚᱜᱚᱱ ᱢᱟᱪᱷᱟ ᱵᱟᱪᱷᱚᱱ ᱠᱚᱢᱤᱥᱚᱱ, ᱥᱚᱨᱟᱥᱴᱨᱚ ᱥᱚᱪᱤᱵᱽ, ᱰᱤᱡᱤᱯᱤ ᱟᱨ ᱡᱤᱞᱟᱹ ᱢᱮᱡᱤᱥᱴᱨᱮᱴ ᱴᱷᱮᱱ ᱠᱷᱚᱱ ᱚᱱᱟ ᱜᱷᱚᱴᱚᱱ ᱨᱮᱭᱟᱜ ᱚᱲᱮ ᱚᱲᱯᱟᱛ ᱨᱤᱯᱳᱨᱴ ᱮ ᱠᱷᱚᱡ ᱟᱠᱟᱫᱼᱟ᱾ ᱠᱳᱞᱠᱟᱛᱟ ᱦᱟᱭ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱥᱩᱡᱚᱭ ᱯᱟᱞ ᱫᱚ ᱛᱮᱦᱮᱧ ᱥᱮᱛᱟᱜ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱥᱩᱨᱡᱚᱠᱟᱱᱛᱚ ᱴᱷᱮᱱ ᱢᱟᱞᱫᱟ ᱜᱷᱚᱴᱚᱱ ᱨᱮᱭᱟᱜ ᱟᱹᱰᱤ ᱚᱲᱮ ᱚᱲᱯᱟᱛ ᱮ ᱵᱟᱲᱟᱭ ᱦᱚᱪᱚ ᱟᱠᱟᱫᱮᱭᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱥᱩᱨᱡᱚᱠᱟᱱᱛᱚ, ᱵᱤᱪᱟᱹᱨᱤᱭᱟᱹ ᱢᱟᱱᱚᱛᱟᱱ ᱡᱚᱭ ᱢᱟᱞᱞᱚ ᱵᱟᱜᱪᱤ ᱟᱨ ᱵᱤᱪᱟᱹᱨᱤᱭᱟᱹ ᱢᱟᱱᱚᱛᱟᱱ ᱵᱤᱯᱩᱞ ᱮᱢ ᱯᱟᱧᱪᱳᱞᱤ ᱛᱟᱠᱚ ᱫᱚ ᱯᱮ ᱦᱚᱲ ᱜᱮ ᱚᱱᱟ ᱜᱷᱚᱴᱚᱱ ᱫᱚ ᱢᱟᱲᱟᱝ ᱠᱷᱚᱱ ᱥᱟᱡᱟᱣ ᱫᱚᱦᱚ ᱦᱩᱭ ᱞᱮᱱᱟ ᱢᱮᱱᱛᱮ ᱠᱚ ᱞᱟᱹᱭ ᱟᱠᱟᱫᱟ᱾ ᱡᱩᱰᱤᱥᱤᱭᱟᱞ ᱢᱮᱡᱤᱥᱴᱨᱮᱴ ᱠᱚᱣᱟᱜ ᱫᱩᱜ ᱫᱟᱨᱟᱢ ᱞᱟᱹᱜᱤᱫ ᱛᱮ ᱞᱟᱹᱠᱛᱤᱭᱟᱱ ᱵᱮᱵᱚᱥᱛᱷᱟ ᱦᱟᱛᱟᱣ ᱨᱮᱭᱟᱜ ᱦᱩᱠᱩᱢ ᱦᱚᱸ ᱮᱢ ᱟᱠᱟᱱᱟ᱾ ᱢᱟᱢᱞᱟ ᱨᱮᱭᱟᱜ ᱫᱟᱨᱟᱭ ᱠᱟᱱ ᱦᱤᱭᱟᱨᱤᱝ ᱢᱮᱱᱮᱠ ᱥᱩᱱᱟᱹᱱᱤ ᱫᱚ 6 ᱮᱯᱨᱤᱞ ᱦᱤᱞᱳᱜ ᱛᱟᱨᱟᱥᱤᱧ 4 ᱴᱟᱲᱟᱝ ᱨᱮ ᱦᱩᱭᱩᱜᱼᱟ᱾ ᱩᱱ ᱚᱠᱛᱮ ᱢᱩᱠᱷᱤᱭᱟᱹ ᱥᱚᱪᱤᱵᱽ, ᱰᱤᱡᱤᱯᱤ, ᱡᱤᱞᱟᱹ ᱢᱮᱡᱤᱥᱴᱨᱮᱴ ᱟᱨ ᱯᱩᱞᱤᱥ ᱥᱩᱯᱟᱨ ᱠᱚ ᱵᱷᱟᱨᱪᱩᱣᱟᱞᱤ ᱥᱮᱴᱮᱨ ᱛᱟᱦᱮᱸ ᱨᱮᱭᱟᱜ ᱦᱚᱸ ᱦᱩᱠᱩᱢ ᱛᱚᱨᱟ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱦᱚᱞᱟᱱᱚᱜ ᱩᱱᱠᱩ ᱵᱤᱪᱟᱹᱨᱤᱭᱟᱹ ᱠᱚᱫᱚ ᱛᱤᱠᱤᱱ ᱠᱷᱚᱱ ᱛᱟᱞᱟ ᱧᱤᱫᱟᱹ ᱫᱷᱟᱹᱵᱤᱡ ᱠᱚ ᱟᱠᱚᱴ ᱫᱚᱦᱚ ᱞᱮᱫ ᱠᱚᱣᱟ᱾ ᱥᱩᱯᱨᱤᱢ ᱠᱳᱨᱴ ᱟᱜ ᱦᱩᱠᱩᱢ ᱛᱮ ᱦᱩᱭᱩᱜ ᱠᱟᱱ ᱯᱚᱪᱷᱤᱢ ᱵᱟᱝᱞᱟ ᱯᱚᱱᱚᱛ ᱨᱮᱭᱟᱜ ᱵᱷᱳᱴᱟᱨ ᱞᱤᱥᱴ ᱥᱩᱫᱷᱨᱟᱹ ᱠᱟᱹᱢᱤ, ᱮᱥᱟᱭᱟᱨ ᱨᱮ ᱮᱰᱡᱩᱰᱤᱠᱮᱥᱚᱱ ᱞᱤᱥᱴ ᱠᱷᱚᱱ ᱡᱟᱦᱟᱸᱭ ᱵᱷᱳᱴᱟᱨ ᱠᱚᱣᱟᱜ ᱧᱩᱛᱩᱢ ᱵᱟᱫᱚᱜ ᱠᱟᱱ ᱛᱟᱠᱚᱣᱟ, ᱩᱱᱠᱩ ᱫᱚ ᱛᱮᱦᱮᱧ ᱠᱷᱚᱱ ᱴᱨᱟᱭᱵᱩᱱᱟᱞ ᱨᱮᱠᱚ ᱟᱹᱯᱤᱞ ᱫᱟᱲᱮᱭᱟᱜᱼᱟ᱾ ᱚᱱᱞᱟᱭᱤᱱ ᱟᱨ ᱵᱟᱝᱠᱷᱟᱱ ᱚᱯᱷᱞᱟᱭᱤᱱ ᱵᱟᱱᱟᱨ ᱛᱮᱜᱮ ᱟᱨᱫᱟᱥ ᱫᱚ ᱜᱟᱱᱚᱜᱼᱟ᱾ ᱠᱳᱞᱠᱟᱛᱟ ᱨᱮ ᱢᱮᱱᱟᱜ ᱡᱚᱞᱚᱥᱚᱠᱛᱤ ᱢᱚᱱᱛᱨᱚᱠ ᱟᱜ ᱰᱤᱯᱟᱨᱴ ᱥᱭᱟᱢᱟ ᱯᱨᱚᱥᱟᱫᱽ ᱢᱩᱠᱷᱟᱨᱡᱤ ᱤᱱᱥᱴᱤᱴᱤᱭᱩᱴ ᱨᱮ 19 ᱜᱚᱴᱟᱝ ᱟᱹᱯᱤᱞ ᱴᱨᱟᱭᱵᱩᱱᱟᱞ ᱨᱮᱭᱟᱜ ᱵᱮᱧᱪ ᱫᱩᱲᱩᱵ ᱠᱟᱱᱟ᱾ ᱫᱤᱱᱟᱹᱢ ᱜᱮ ᱟᱭ ᱩᱢᱟᱹᱱ 2 ᱞᱟᱠᱷ ᱧᱩᱛᱩᱢ ᱱᱤᱥᱯᱚᱛᱛᱤᱜ ᱠᱟᱱᱟ ᱢᱮᱱᱛᱮ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱥᱩᱡᱚᱭ ᱯᱟᱞᱮ ᱞᱟᱹᱭ ᱟᱠᱟᱫᱼᱟ᱾ ᱫᱟᱨᱟᱭ ᱠᱟᱱ 7 ᱮᱯᱨᱤᱞ ᱵᱷᱤᱛᱨᱤ ᱨᱮ ᱡᱷᱚᱛᱚᱢ ᱮᱰᱡᱩᱰᱤᱠᱮᱥᱚᱱ ᱨᱮᱭᱟᱜ ᱠᱟᱹᱢᱤ ᱫᱚ ᱯᱩᱨᱟᱹᱣᱚᱜᱼᱟ ᱢᱮᱱᱛᱮ ᱦᱚᱸ ᱢᱟᱱᱚᱛᱟᱱ ᱵᱤᱪᱟᱹᱨᱤᱭᱟᱹ ᱫᱚ ᱟᱸᱥ ᱮ ᱥᱚᱫᱚᱨ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮ ᱫᱤᱥᱚᱢ ᱜᱚᱢᱠᱮᱭᱟᱜ ᱢᱮᱱᱮᱠ ᱨᱟᱥᱴᱨᱚᱯᱚᱛᱤ ᱥᱟᱥᱚᱱ ᱡᱟᱹᱨᱤ ᱨᱮᱭᱟᱜ ᱠᱩᱨᱩᱢᱩᱴᱩ ᱦᱩᱭᱩᱜ ᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱞᱤᱥ ᱟᱠᱟᱫᱼᱟ᱾ ᱢᱟᱞᱫᱟ ᱨᱮᱭᱟᱜ ᱜᱷᱚᱴᱚᱱ ᱦᱚᱸ ᱯᱚᱨᱤᱠᱚᱞᱯᱚᱱᱟ ᱠᱟᱛᱮ ᱜᱮ ᱦᱩᱭ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱥᱟᱜᱚᱨ ᱫᱤᱜᱷᱤ ᱨᱮ ᱥᱟᱯᱲᱟᱣ ᱞᱮᱱ ᱯᱟᱥᱱᱟᱣ ᱨᱤᱱᱤᱡ ᱫᱤᱥᱩᱣᱟᱹ ᱡᱚᱢᱮᱞᱟᱭ ᱨᱮ ᱥᱮᱞᱮᱫ ᱠᱟᱛᱮ ᱩᱱᱤ ᱫᱚᱭ ᱞᱮᱠᱪᱟᱨ ᱮᱫ ᱛᱟᱦᱮᱸᱫ᱾ ᱱᱚᱛᱮ ᱵᱟᱸᱠᱩᱲᱟ ᱡᱤᱞᱟ ᱨᱮᱭᱟᱜ ᱛᱟᱞᱰᱟᱝᱨᱟ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱠᱚᱣᱟᱜ ᱥᱟᱯᱚᱴ ᱛᱮ ᱥᱟᱯᱲᱟᱣ ᱞᱮᱱ ᱢᱤᱫ ᱫᱤᱥᱩᱣᱟᱹ ᱡᱚᱢᱮᱞᱟᱭ ᱨᱮ ᱫᱚᱞ ᱨᱤᱱᱤᱡ ᱢᱟᱲᱛᱮ ᱥᱩᱛᱨᱮᱛ ᱟᱨ ᱮᱢᱯᱤ ᱢᱟᱱᱚᱛᱟᱱ ᱚᱵᱷᱤᱥᱮᱠ ᱵᱮᱱᱟᱨᱡᱤ ᱦᱚᱸ ᱥᱮᱞᱮᱫ ᱠᱟᱛᱮ ᱞᱮᱠᱪᱟᱨ ᱟᱠᱟᱫᱼᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱫᱚᱥᱟᱨ ᱠᱷᱮᱯ ᱨᱮ ᱫᱟᱨᱟᱭ ᱠᱟᱱ 29 ᱮᱯᱨᱤᱞ ᱦᱤᱞᱚᱜ 142 ᱜᱚᱴᱟᱝ ᱵᱤᱫᱷᱟᱱ ᱥᱚᱵᱷᱟ ᱴᱷᱟᱶ ᱨᱮ ᱵᱷᱳᱴ ᱟᱛᱟᱝ ᱞᱟᱹᱜᱤᱫ ᱛᱮ ᱛᱮᱦᱮᱧ ᱜᱮ ᱱᱳᱴᱤᱥ ᱡᱟᱹᱨᱤᱭᱮᱱᱟ᱾ ᱛᱮᱦᱮᱧ ᱠᱷᱚᱱ ᱜᱮ ᱵᱟᱪᱷᱱᱤᱛ ᱥᱟᱠᱟᱢ ᱡᱚᱢᱟ ᱮᱢᱚᱜ ᱨᱮᱭᱟᱜ ᱠᱟᱹᱢᱤ ᱮᱦᱚᱵ ᱮᱱᱟ᱾ ᱵᱟᱪᱷᱱᱤᱛ ᱥᱟᱠᱟᱢ ᱡᱚᱢᱟ ᱨᱮᱭᱟᱜ ᱢᱩᱪᱟᱹᱫ ᱢᱟᱦᱟ ᱫᱚ ᱦᱩᱭᱩᱜ ᱠᱟᱱᱟ ᱫᱟᱨᱟᱭ ᱠᱟᱱ 9 ᱮᱯᱨᱤᱞ᱾ ᱫᱚᱥᱟᱨ ᱦᱤᱞᱚᱜ 10 ᱮᱯᱨᱤᱞ ᱫᱚ ᱵᱟᱪᱷᱱᱤᱛ ᱥᱟᱠᱟᱢ ᱠᱚ ᱵᱤᱰᱟᱹᱣ ᱠᱟᱛᱮ ᱧᱮᱞᱚᱜᱼᱟ᱾ ᱵᱟᱪᱷᱱᱤᱛ ᱥᱟᱠᱟᱢ ᱦᱟᱛᱟᱣ ᱨᱩᱣᱟᱹᱲ ᱨᱮᱭᱟᱜ ᱢᱩᱪᱟᱹᱫ ᱢᱟᱦᱟ ᱫᱚ ᱦᱩᱭᱩᱜ ᱠᱟᱱᱟ 13 ᱮᱯᱨᱤᱞ᱾ 29 ᱮᱯᱨᱤᱞ ᱦᱤᱞᱚᱜ ᱫᱚᱥᱟᱨ ᱠᱷᱮᱯ ᱨᱮᱫᱚ ᱱᱚᱫᱤᱭᱟ ᱡᱤᱞᱟ ᱨᱮᱭᱟᱜ ᱮᱭᱟᱭ ᱜᱚᱴᱟᱝ, ᱯᱩᱨᱩᱵ ᱵᱚᱨᱫᱷᱚᱢᱟᱱ ᱨᱮᱭᱟᱜ 16 ᱜᱚᱴᱟᱝ, ᱦᱩᱜᱽᱞᱤ ᱨᱮᱭᱟᱜ 18 ᱜᱚᱴᱟᱝ, ᱦᱟᱣᱲᱟ ᱨᱮᱭᱟᱜ 16 ᱜᱚᱴᱟᱝ, ᱠᱳᱞᱠᱟᱛᱟ ᱨᱮᱭᱟᱜ 11 ᱜᱚᱴᱟᱝ, ᱩᱛᱛᱚᱨ 24 ᱯᱚᱨᱜᱚᱱᱟ ᱨᱮᱭᱟᱜ 33 ᱜᱚᱴᱟᱝ, ᱫᱚᱠᱠᱷᱤᱱ 24 ᱯᱚᱨᱜᱚᱱᱟ ᱨᱮᱭᱟᱜ 31 ᱜᱚᱴᱟᱝ ᱴᱷᱟᱶ ᱨᱮ ᱵᱷᱳᱴ ᱫᱚ ᱟᱛᱟᱝᱚᱜᱼᱟ᱾ ᱞᱟᱹᱭ ᱛᱚᱨᱟ ᱜᱟᱱᱚᱜᱼᱟ ᱡᱮ ᱯᱩᱭᱞᱩ ᱠᱷᱮᱯ ᱨᱮ 23 ᱮᱯᱨᱤᱞ ᱦᱤᱞᱚᱜ ᱫᱚ 152 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱮᱱ ᱦᱤᱞᱚᱜ ᱨᱮᱭᱟᱜ ᱵᱷᱳᱴ ᱞᱟᱹᱜᱤᱫ ᱛᱮ ᱵᱟᱪᱷᱱᱤᱛ ᱥᱟᱠᱟᱢ ᱡᱚᱢᱟ ᱮᱢᱚᱜ ᱠᱟᱹᱢᱤ ᱦᱚᱸ ᱛᱚᱸᱜᱮ ᱢᱮᱱᱟᱜᱼᱟ᱾ 6 ᱮᱯᱨᱤᱞ ᱢᱟᱹᱦᱤᱛ ᱫᱷᱟᱹᱵᱤᱡ ᱵᱟᱪᱷᱱᱤᱛ ᱥᱟᱠᱟᱢ ᱫᱚ ᱡᱚᱢᱟ ᱮᱢ ᱜᱟᱱᱚᱜᱼᱟ᱾ ᱵᱷᱳᱴ ᱫᱚ ᱞᱮᱠᱷᱟᱜᱼᱟ ᱫᱟᱨᱟᱭ ᱠᱟᱱ ᱢᱮ ᱪᱟᱸᱫᱚ ᱨᱮᱭᱟᱜ 4 ᱢᱟᱹᱦᱤᱛ ᱦᱤᱞᱚᱜ᱾ ᱵᱤᱡᱮᱯᱤ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱛᱮᱦᱮᱧ ᱵᱷᱚᱵᱟᱱᱤᱯᱩᱨ ᱵᱤᱫᱷᱟᱱ ᱥᱚᱵᱷᱟ ᱴᱷᱟᱶ ᱨᱮ ᱟᱡᱟᱜ ᱵᱟᱪᱷᱱᱤᱛ ᱥᱟᱠᱟᱢ ᱮ ᱡᱚᱢᱟ ᱠᱮᱫ ᱛᱟᱭᱟ᱾ ᱟᱞᱤᱯᱩᱨ ᱨᱮᱭᱟᱜ ᱥᱟᱨᱵᱷᱮ ᱵᱤᱞᱰᱤᱝ ᱨᱮ ᱵᱟᱪᱷᱱᱤᱛ ᱥᱟᱠᱟᱢ ᱡᱚᱢᱟ ᱚᱠᱛᱮ ᱠᱮᱱᱫᱨᱤᱭᱚ ᱥᱚᱨᱟᱥᱴᱨᱚ ᱰᱤᱯᱟᱨᱴ ᱢᱚᱱᱛᱨᱤ ᱢᱟᱱᱚᱛᱟᱱ ᱚᱢᱤᱛ ᱥᱟᱦᱚ, ᱯᱚᱱᱚᱛ ᱵᱤᱡᱮᱯᱤ ᱯᱟᱨᱥᱮᱛ ᱟᱨ ᱨᱟᱡᱽᱡᱚ ᱥᱚᱵᱷᱟ ᱨᱤᱱᱤᱡ ᱮᱢᱯᱤ ᱢᱟᱱᱚᱛᱟᱱ ᱥᱚᱢᱤᱠ ᱵᱷᱚᱴᱴᱟᱪᱟᱨᱡᱚ ᱥᱟᱶᱛᱮ ᱵᱤᱡᱮᱯᱤ ᱨᱤᱱ ᱞᱟᱯᱷᱟᱝ ᱛᱷᱚᱠ ᱞᱤᱰᱟᱨ ᱠᱚ ᱥᱮᱴᱮᱨ ᱠᱚ ᱛᱟᱦᱮᱸ ᱠᱟᱱᱟ᱾ ᱫᱚᱠᱷᱤᱱ ᱠᱳᱞᱠᱟᱛᱟ ᱨᱮᱭᱟᱜ ᱛᱤᱱᱤᱱ ᱜᱟᱱ ᱴᱷᱟᱶ ᱨᱤᱱ ᱵᱤᱡᱮᱯᱤ ᱨᱟᱹᱥᱤᱭᱟᱹ ᱠᱚᱦᱚᱸ ᱛᱮᱦᱮᱧ ᱥᱟᱨᱵᱷᱮ ᱵᱤᱞᱰᱤᱝ ᱨᱮ ᱟᱠᱚᱣᱟᱜ ᱵᱟᱪᱷᱱᱤᱛ ᱥᱟᱠᱟᱢ ᱠᱚ ᱡᱚᱢᱟ ᱠᱮᱫ ᱛᱟᱠᱚᱣᱟ᱾ ᱥᱟᱨᱵᱷᱮ ᱵᱤᱞᱰᱤᱝ ᱨᱮ ᱵᱤᱡᱮᱯᱤ ᱨᱟᱹᱥᱤᱭᱟᱹ ᱠᱚᱣᱟᱜ ᱵᱟᱪᱷᱱᱤᱛ ᱥᱟᱠᱟᱢ ᱡᱚᱢᱟ ᱢᱟᱲᱟᱝ ᱛᱨᱤᱱᱚᱢᱩᱞ ᱠᱚᱝᱜᱨᱮᱥ ᱠᱟᱹᱢᱤᱭᱟᱹ ᱥᱟᱯᱚᱨᱴᱟᱨ ᱠᱚ ᱥᱟᱞᱟᱜ ᱵᱤᱡᱮᱯᱤ ᱠᱟᱹᱢᱤᱭᱟᱹ ᱥᱟᱯᱚᱨᱴᱟᱨ ᱠᱚ ᱢᱩᱫᱽᱨᱮ ᱟᱹᱰᱤ ᱡᱳᱨ ᱠᱟᱛᱷᱟ ᱨᱟᱯᱟᱪᱟᱜ ᱦᱩᱭᱮᱱ ᱛᱟᱠᱚᱣᱟ᱾ ᱵᱟᱨ ᱯᱟᱦᱴᱟ ᱢᱩᱫᱽᱨᱮ ᱥᱤᱨᱡᱟᱹᱣ ᱞᱮᱱ ᱜᱳᱞᱢᱟᱞ ᱫᱚ ᱫᱩᱜ ᱫᱟᱨᱟᱢ ᱯᱷᱟᱹᱫᱽ ᱨᱤᱱ ᱡᱚᱣᱟᱱ ᱠᱚ ᱪᱟᱞᱟᱣ ᱠᱟᱛᱮ ᱠᱚ ᱥᱟᱢᱵᱲᱟᱣ ᱠᱮᱫᱼᱟ᱾ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮ ᱵᱷᱟᱹᱨᱤ ᱵᱷᱚᱨᱚᱢ ᱥᱟᱞᱟᱜ ᱛᱮᱦᱮᱧ ᱫᱚ ᱦᱚᱱᱩᱢᱟᱱ ᱡᱚᱭᱚᱱᱛᱤ ᱢᱟᱱᱟᱣᱚᱜ ᱠᱟᱱᱟ᱾ ᱪᱟᱹᱛ ᱠᱩᱱᱟᱹᱢᱤ ᱨᱮ ᱢᱚᱦᱟᱵᱤᱨ ᱦᱚᱱᱩᱢᱟᱱᱟᱜ ᱫᱮᱵᱟ ᱥᱮᱵᱟ ᱨᱮᱭᱟᱜ ᱪᱚᱞ ᱢᱮᱱᱟᱜᱼᱟ᱾ ᱛᱮᱦᱮᱧ ᱥᱮᱛᱟᱜ ᱠᱷᱚᱱ ᱜᱮ ᱦᱚᱱᱩᱢᱟᱱ ᱢᱚᱱᱫᱤᱨ ᱠᱚᱨᱮ ᱟᱹᱰᱤ ᱥᱟᱸᱜᱮ ᱵᱷᱚᱠᱛᱟ ᱠᱚ ᱡᱟᱣᱨᱟ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱥᱚᱨᱟᱥᱴᱨᱚ ᱰᱤᱯᱟᱨᱴᱢᱮᱱᱴ ᱢᱚᱱᱛᱨᱤ ᱢᱟᱱᱚᱛᱟᱱ ᱚᱢᱤᱛ ᱥᱟᱦᱚ, ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱟᱠᱚ ᱫᱚ ᱦᱚᱱᱩᱢᱟᱱ ᱡᱚᱭᱚᱱᱛᱤ ᱞᱟᱥᱟᱲᱦᱮᱫ ᱛᱮ ᱢᱟᱱᱣᱟ ᱠᱚᱠᱚ ᱛᱷᱩᱢ ᱟᱠᱟᱣᱟᱫ ᱠᱚᱣᱟ᱾ 20 ᱳᱵᱷᱟᱨ ᱨᱮᱭᱟᱜ IPL T20 cricket ᱨᱮ ᱛᱮᱦᱮᱧ ᱫᱚ ᱠᱳᱞᱠᱟᱛᱟ ᱨᱮᱭᱟᱜ ᱤᱰᱮᱱ ᱜᱟᱨᱰᱮᱱᱥ ᱠᱷᱮᱞᱳᱰ ᱰᱟᱹᱦᱤ ᱨᱮ ᱠᱳᱞᱠᱟᱛᱟ ᱱᱟᱭᱤᱴ ᱨᱟᱭᱰᱟᱨᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱠᱤᱭᱟᱹ ᱠᱷᱚᱱ ᱱᱟᱯᱟᱭ ᱱᱟᱯᱟᱭ ᱱᱟᱨ ᱵᱟᱦᱟ ᱢᱮᱱᱟᱜ, ᱮᱱᱟ ᱪᱮᱫᱟᱜ ᱯᱤᱭᱟᱹ ᱞᱟᱹᱜᱤᱫ ᱢᱚᱱᱫᱚ ᱡᱚᱨᱚᱜᱼᱟ? ᱮᱱᱟ ᱪᱮᱫᱟᱜ ᱯᱤᱭᱟᱹ ᱞᱟᱹᱜᱤᱫ ᱢᱚᱱᱫᱚ ᱡᱚᱨᱚᱜᱼᱟ? ᱪᱮᱫᱟᱜ ᱢᱟ ᱢᱮᱱᱟ ᱧᱮᱧᱮᱞ ᱜᱮ ᱪᱟᱝ ᱥᱟᱱᱟᱧᱟ, ᱡᱟᱹᱱᱩᱢ ᱢᱮᱱᱟᱭ ᱱᱚᱜᱤᱭᱟᱹ ᱥᱤᱥᱤᱨ ᱥᱟᱱᱟᱧᱟ᱾ ᱡᱟᱹᱱᱩᱢ ᱢᱮᱱᱟᱭ ᱱᱚᱜᱤᱭᱟᱹ ᱥᱤᱥᱤᱨ ᱥᱟᱱᱟᱧᱟ᱾ ᱠᱤᱭᱟᱹ ᱠᱷᱚᱱ ᱦᱚᱸ ᱱᱟᱯᱟᱭ ᱱᱟᱯᱟᱭ ᱟᱨᱚ ᱵᱟᱦᱟ ᱢᱮᱱᱟᱜᱼᱟ, ᱮᱱᱚ ᱪᱮᱫᱟᱜ ᱠᱤᱭᱟᱹ ᱞᱟᱹᱜᱤᱫ ᱢᱚᱱᱫᱚ ᱡᱚᱨᱚᱜᱼᱟ? ᱪᱮᱫᱟᱜ ᱠᱤᱭᱟᱹ ᱞᱟᱹᱜᱤᱫ ᱢᱮᱱ ᱫᱚ ᱡᱚᱨᱚᱜᱼᱟ? ᱪᱮᱫᱟᱜ ᱢᱟ ᱢᱮᱱᱟ ᱧᱮᱧᱮᱞ ᱜᱮ ᱪᱚᱝ ᱥᱟᱱᱟᱭᱟ, ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱡᱟᱹᱱᱩᱢ ᱢᱮᱱᱟ ᱮᱱᱚ ᱠᱤᱭᱟᱹ ᱥᱤᱥᱤᱨ ᱥᱟᱱᱟᱭᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱢᱚᱞᱳᱪᱚᱱ ᱵᱮᱥᱨᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱚᱞᱤᱛᱷᱤᱱ ᱵᱮᱵᱚᱦᱟᱨ ᱫᱚ ᱢᱟᱱᱟ ᱜᱮᱭᱟ᱾ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱥᱩᱵᱷᱟᱥ ᱪᱚᱱᱫᱨᱚ ᱥᱚᱨᱮᱱ᱾ ᱯᱚᱞᱤᱛᱷᱤᱱ ᱵᱮᱣᱦᱟᱨ ᱫᱚ ᱢᱟᱱᱟ ᱜᱮᱭᱟ᱾ ᱱᱤᱛᱚᱜ ᱟᱵᱚ ᱫᱚ ᱱᱟᱦᱟᱜ ᱥᱚᱥᱱᱚᱜ ᱨᱮᱱ ᱢᱟᱹᱱᱢᱤ᱾ ᱥᱟᱬᱮᱥ ᱟᱨ ᱴᱮᱠᱱᱳᱞᱚᱡᱤ ᱫᱟᱲᱮ ᱛᱮᱵᱚᱱ ᱡᱩᱣᱟᱹᱱ ᱟᱠᱟᱱᱟ᱾ ᱦᱟᱱᱮ ᱛᱤᱥ ᱪᱚ ᱢᱟᱹᱱᱢᱤ ᱥᱟᱬᱮᱥ ᱵᱟᱠᱷᱳᱞ ᱨᱮ ᱵᱚᱞᱚ ᱠᱟᱛᱮ ᱥᱟᱬᱮᱥ ᱪᱟᱠᱟ ᱜᱩᱲᱜᱟᱹᱣ ᱠᱚ ᱮᱦᱚᱵ ᱠᱮᱫᱟ, ᱵᱟᱝ ᱵᱚᱱ ᱵᱟᱰᱟᱭᱟ᱾ ᱢᱮᱱᱠᱷᱟᱱ ᱥᱟᱬᱮᱥ ᱜᱟᱹᱰᱤ ᱨᱮ ᱫᱮᱡ ᱠᱟᱛᱮ ᱢᱟᱹᱱᱢᱤ ᱥᱚᱥᱱᱚᱜ ᱫᱚ ᱟᱹᱰᱤ ᱜᱮ ᱞᱟᱦᱟ ᱦᱮᱡ ᱮᱱᱟ᱾ ᱥᱟᱬᱮᱥ ᱫᱟᱲᱮᱛᱮ ᱥᱚᱥᱱᱚᱜ ᱨᱮᱱᱟᱜ ᱦᱟᱦᱟᱲᱟᱜ ᱜᱮ ᱞᱟᱦᱟᱱᱛᱤ ᱦᱩᱭ ᱟᱠᱟᱱᱟ᱾ ᱟᱵᱚ ᱱᱤᱛᱚᱜ ᱱᱟᱣᱟ ᱥᱚᱥᱱᱚᱜ ᱨᱮᱵᱚᱱ ᱥᱮᱴᱮᱨ ᱟᱠᱟᱱᱟ᱾ ᱫᱷᱤᱨᱤ ᱡᱩᱜᱽ ᱯᱟᱨᱚᱢ ᱠᱟᱛᱮ ᱫᱷᱟᱹᱛᱩ ᱡᱩᱜᱽ, ᱟᱨᱦᱚᱸ ᱱᱟᱦᱟᱜ ᱫᱚ ᱯᱚᱞᱤᱛᱷᱤᱱ ᱟᱨ ᱯᱞᱟᱥᱴᱤᱠ ᱡᱩᱜᱽ ᱨᱮᱵᱚᱱ ᱥᱮᱴᱮᱨ ᱟᱠᱟᱱᱟ᱾ ᱢᱮᱱ ᱜᱟᱱᱚᱜᱼᱟ, ᱱᱟᱦᱟᱜ ᱥᱚᱥᱱᱚᱜ ᱫᱚ ᱦᱩᱭᱩᱜ ᱠᱟᱱᱟ ᱫᱷᱟᱹᱛᱩ ᱟᱨ ᱯᱚᱞᱤᱛᱷᱤᱱ ᱯᱞᱟᱥᱴᱤᱠ ᱨᱮᱱᱟᱜ ᱥᱚᱥᱱᱚᱜ᱾ ᱰᱟᱴᱟ ᱵᱨᱟᱥ, ᱯᱮᱥᱴ ᱨᱮᱱᱟᱜ ᱯᱮᱠᱮᱴ, ᱯᱞᱟᱥᱴᱤᱠ ᱪᱮᱭᱟᱨ, ᱴᱩᱞ, ᱴᱮᱵᱤᱞ, ᱪᱤᱨᱩᱱ, ᱟᱨᱥᱤ ᱨᱮᱱᱟᱜ ᱠᱚᱵᱷᱟᱨ, ᱵᱟᱹᱞᱛᱤ, ᱜᱟᱢᱞᱟ, ᱢᱚᱜᱽ, ᱰᱟᱵᱟ, ᱫᱟᱜ ᱯᱟᱭᱤᱯ, ᱫᱟᱜ ᱴᱮᱝᱠᱤ, ᱨᱮᱰᱤᱭᱳ, ᱴᱤᱵᱷᱤ, ᱠᱚᱢᱯᱤᱭᱩᱴᱟᱨ, ᱢᱳᱵᱟᱭᱤᱞ ᱨᱮᱱᱟᱜ ᱵᱟᱭᱨᱮ ᱠᱟᱵᱷᱟᱨ, ᱜᱟᱹᱰᱤ ᱨᱮᱱᱟᱜ ᱯᱟᱨᱴᱥ, ᱠᱟᱨᱮᱱᱴ ᱛᱟᱨ ᱨᱮᱱᱟᱜ ᱠᱳᱴᱤᱝ, ᱡᱟᱢᱟ ᱨᱮᱱᱟᱜ ᱵᱩᱛᱟᱹᱢ, ᱥᱤᱴ ᱠᱚᱵᱷᱟᱨ, ᱴᱮᱵᱤᱞ ᱠᱞᱚᱛᱷ, ᱠᱮᱨᱤ ᱵᱮᱜᱽ, ᱵᱚᱥᱛᱟ, ᱛᱤᱨᱯᱚᱞ ᱮᱢᱟᱱ ᱞᱟᱹᱭᱛᱮ ᱵᱟᱝ ᱢᱩᱪᱟᱹᱫᱚᱜᱼᱟ᱾ ᱡᱟᱦᱟᱸ ᱥᱮᱫ ᱜᱮᱵᱚᱱ ᱠᱚᱭᱚᱜᱟ, ᱚᱱᱛᱮ ᱜᱮᱵᱚᱱ ᱧᱮᱞᱟ ᱯᱚᱞᱤᱛᱷᱤᱱ ᱟᱨ ᱯᱞᱟᱥᱴᱤᱠ ᱨᱮᱱᱟᱜ ᱨᱟᱡᱽ᱾ ᱯᱚᱞᱤᱛᱷᱤᱱ ᱟᱨ ᱯᱞᱟᱥᱴᱤᱠ ᱫᱚ ᱦᱩᱭᱩᱜ ᱠᱟᱱᱟ ᱱᱟᱦᱟᱜ ᱥᱟᱬᱮᱥ ᱨᱮᱱᱟᱜ ᱢᱤᱫ ᱦᱟᱦᱟᱲᱟᱜ ᱥᱤᱨᱡᱚᱱ᱾ ᱱᱚᱣᱟ ᱫᱚ ᱫᱟᱜ ᱛᱮ ᱵᱟᱝ ᱥᱮᱭᱟᱜᱼᱟ, ᱦᱟᱥᱟ ᱨᱮ ᱵᱟᱝ ᱢᱮᱥᱟᱜᱼᱟ, ᱫᱟᱜ ᱵᱟᱝ ᱯᱟᱨᱚᱢᱚᱜᱼᱟ, ᱮᱥᱤᱰ ᱛᱮ ᱵᱟᱝ ᱜᱚᱞᱟᱜᱼᱟ, ᱠᱷᱟᱨ ᱥᱮ ᱛᱚᱨᱚᱡ ᱛᱮ ᱵᱟᱝ ᱜᱚᱞᱟᱜᱼᱟ, ᱠᱟᱨᱮᱱᱴ ᱵᱟᱝ ᱪᱟᱞᱟᱜᱼᱟ᱾ ᱱᱩᱱᱟᱹᱜ ᱜᱩᱱᱚᱢᱟᱱ ᱢᱤᱫ ᱦᱟᱦᱟᱲᱟᱜ ᱫᱩᱨᱤᱵᱽ᱾ ᱚᱱᱟᱛᱮ ᱢᱟᱹᱱᱢᱤ ᱟᱠᱚᱱᱟᱜ ᱡᱤᱭᱚᱱ ᱠᱟᱹᱢᱤ ᱨᱮ ᱱᱟᱱᱟ ᱦᱩᱱᱟᱹᱨ ᱠᱟᱛᱮ ᱯᱚᱞᱤᱛᱷᱤᱱ ᱠᱚ ᱵᱮᱣᱦᱟᱨ ᱮᱫᱟ ᱟᱨ ᱤᱪᱪᱷᱟᱹ ᱢᱚᱛᱚ ᱡᱟᱦᱟᱸ ᱢᱟᱱ ᱛᱟᱦᱟᱸ ᱠᱚ ᱜᱤᱰᱤ ᱠᱟᱜ ᱠᱟᱱᱟ᱾ ᱚᱱᱟ ᱫᱤᱥᱟᱹ ᱠᱟᱛᱮ ᱱᱚᱣᱟ ᱵᱮᱣᱦᱟᱨ ᱛᱮ ᱢᱟᱹᱱᱢᱤᱭᱟᱜ ᱵᱷᱟᱹᱞᱟᱹᱭ ᱦᱩᱭᱩᱜ ᱠᱟᱱᱟ ᱥᱮ ᱢᱩᱦᱤᱢ ᱥᱮᱴᱮᱨᱚᱜ ᱠᱟᱱᱟ, ᱚᱱᱟ ᱤᱫᱤ ᱠᱟᱛᱮ ᱱᱤᱭᱟᱹ ᱚᱠᱛᱚ ᱨᱮ ᱛᱩᱞᱟᱹᱡᱚᱠᱷᱟ ᱨᱮᱱᱟᱜ ᱚᱠᱛᱚ ᱥᱮᱴᱮᱨ ᱟᱠᱟᱱᱟ᱾ ᱚᱱᱟ ᱤᱫᱤ ᱠᱟᱛᱮ ᱜᱮ ᱛᱮᱦᱮᱧᱟᱜ ᱛᱷᱩᱛᱤ, ᱯᱚᱞᱤᱛᱷᱤᱱ ᱵᱮᱣᱦᱟᱨ ᱫᱚ ᱢᱟᱱᱟ ᱜᱮᱭᱟ᱾ ᱯᱚᱞᱤᱛᱷᱤᱱ ᱵᱮᱣᱦᱟᱨ ᱨᱮᱱᱟᱜ ᱵᱩᱜᱤ ᱵᱟᱹᱲᱤᱡ ᱛᱩᱞᱟᱹᱡᱚᱠᱷᱟ ᱢᱟᱲᱟᱝ ᱯᱚᱞᱤᱛᱷᱤᱱ ᱥᱤᱨᱡᱚᱱ ᱨᱮᱱᱟᱜ ᱱᱟᱜᱟᱢ ᱠᱟᱹᱴᱤᱡ ᱵᱚᱱ ᱟᱸᱡᱚᱢ ᱞᱮᱜᱮ᱾ ᱱᱟᱦᱟᱜ ᱥᱟᱬᱮᱥ ᱨᱮᱱᱟᱜ ᱦᱟᱦᱟᱲᱟᱜ ᱫᱩᱨᱤᱵᱽ ᱯᱚᱞᱤᱛᱷᱤᱱ ᱥᱤᱨᱡᱚᱱ ᱨᱮᱱᱟᱜ ᱱᱟᱜᱟᱢ ᱦᱚᱸ ᱦᱟᱦᱟᱲᱟᱜ ᱜᱮᱭᱟ᱾ 1898 ᱥᱟᱞ ᱨᱮ ᱢᱤᱫ ᱧᱩᱛᱩᱢᱟᱱ ᱡᱟᱨᱢᱟᱱ ᱥᱟᱬᱮᱥᱤᱭᱟᱹ ᱦᱟᱱᱥ ᱯᱷᱚᱱ ᱯᱮᱠᱢᱟᱱ ᱰᱟᱭᱡᱳᱢᱤᱛᱷᱮᱱ ᱧᱩᱛᱩᱢᱟᱱ ᱢᱤᱫᱴᱟᱝ ᱡᱤᱭᱚᱱ ᱥᱮᱞᱮᱫ ᱫᱩᱨᱤᱵᱽ ᱥᱮ ᱚᱨᱜᱟᱱᱤᱠ ᱠᱚᱢᱯᱟᱣᱩᱱᱰ ᱤᱫᱤ ᱠᱟᱛᱮᱭ ᱠᱷᱚᱸᱫᱽᱨᱚᱸᱫᱮᱫ ᱛᱟᱦᱮᱸᱫ᱾ ᱵᱤᱰᱟᱹᱣ ᱚᱠᱛᱚᱭ ᱧᱮᱞ ᱮᱫᱟ, ᱟᱭᱟᱜ ᱵᱤᱰᱟᱹᱣ ᱴᱤᱭᱩᱵ ᱨᱮ ᱨᱚᱝ ᱵᱟᱹᱱᱩᱜ ᱞᱤᱸᱜᱤᱱ ᱢᱳᱢ ᱞᱮᱠᱟᱱ ᱢᱤᱫ ᱫᱩᱨᱤᱵᱽ ᱵᱮᱱᱟᱣ ᱟᱠᱟᱱᱟ᱾ ᱥᱟᱶᱛᱮᱱ ᱥᱟᱬᱮᱥᱤᱭᱟᱹ ᱱᱚᱣᱟ ᱧᱮᱞ ᱞᱟᱹᱜᱤᱫ ᱮ ᱢᱮᱛᱟᱫ ᱠᱤᱱ ᱠᱷᱟᱱ, ᱠᱷᱚᱸᱫᱽᱨᱚᱱ ᱠᱟᱛᱮ ᱠᱤᱱ ᱧᱮᱞ ᱠᱮᱫᱟ, ᱱᱚᱣᱟ ᱫᱚ ᱟᱹᱰᱤ ᱜᱚᱴᱟᱝ CH2 ᱯᱚᱨ ᱯᱚᱨ ᱥᱮᱞᱮᱫ ᱠᱟᱛᱮ ᱯᱚᱞᱤᱢᱟᱨ ᱥᱮᱞᱮᱫ ᱫᱩᱨᱤᱵᱽ ᱵᱮᱱᱟᱣ ᱟᱠᱟᱱᱟ᱾ ᱧᱩᱛᱩᱢ ᱟᱫᱟ ᱠᱤᱱ ᱯᱚᱞᱤᱢᱤᱛᱷᱟᱭᱞᱤᱱ᱾ ᱱᱚᱣᱟ ᱜᱮ ᱯᱚᱞᱤᱛᱷᱤᱱ ᱨᱮᱱᱟᱜ ᱯᱳᱭᱞᱳ ᱥᱤᱨᱡᱚᱱ᱾ ᱤᱱᱟᱹ ᱛᱟᱭᱚᱢ ᱜᱮ 907 ᱥᱟᱞ ᱨᱮ ᱵᱮᱞᱡᱤᱭᱟᱱ ᱥᱟᱬᱮᱥᱤᱭᱟᱹ ᱦᱮᱱᱰᱨᱤᱠ ᱵᱮᱠᱮᱞᱮᱱᱰ ᱯᱷᱮᱱᱚᱞ ᱥᱮ ᱠᱟᱨᱵᱚᱞᱤᱠ ᱮᱥᱤᱰ ᱟᱨ ᱮᱞᱰᱤᱦᱟᱭᱤᱰ ᱵᱤᱠᱨᱤᱭᱟ ᱠᱟᱛᱮ ᱵᱮᱱᱟᱣ ᱠᱮᱫᱟᱭ ᱵᱮᱠᱮᱞᱟᱭᱤᱴ ᱧᱩᱛᱩᱢᱟᱱ ᱢᱤᱫ ᱞᱮᱠᱟᱱ ᱯᱞᱟᱥᱴᱤᱠ᱾ ᱱᱚᱣᱟ ᱯᱞᱟᱥᱴᱤᱠ ᱫᱚ ᱢᱟᱹᱱᱢᱤ ᱠᱟᱹᱢᱤ ᱨᱮ ᱱᱩᱱᱟᱹᱜ ᱰᱷᱮᱨ ᱞᱟᱜᱟᱣ ᱮᱱᱟ ᱡᱮ ᱡᱩᱜᱽ ᱜᱮ ᱵᱚᱫᱚᱞ ᱮᱱᱟ᱾ ᱥᱟᱬᱮᱥᱤᱭᱟᱹ ᱵᱮᱠᱮᱞᱮᱱᱰ ᱫᱚ ᱯᱷᱟᱫᱟᱨ ᱚᱯᱷ ᱯᱞᱟᱥᱴᱤᱠ ᱥᱮ ᱯᱞᱟᱥᱴᱤᱠ ᱨᱮᱱ ᱟᱯᱟᱛ ᱢᱮᱱᱛᱮ ᱠᱚ ᱪᱷᱟᱹᱴᱭᱟᱹᱨ ᱟᱠᱟᱫᱮᱭᱟ᱾ ᱤᱱᱟᱹ ᱛᱟᱭᱚᱢ ᱢᱟᱨᱪ 27 ᱢᱟᱹᱦᱤᱛ 1933 ᱯᱚᱞᱤᱛᱷᱤᱱ ᱫᱚ ᱡᱟᱱᱟᱢ ᱨᱮᱱᱟᱜ ᱟᱥᱚᱞ ᱢᱟᱹᱦᱤᱛ ᱢᱮᱱᱛᱮ ᱢᱮᱱ ᱜᱟᱱᱚᱜᱼᱟ᱾ ᱤᱝᱞᱚᱱᱰ ᱨᱮᱱᱟᱜ ᱤᱢᱯᱮᱨᱤᱭᱟᱞ ᱠᱮᱢᱤᱠᱮᱞ ᱤᱱᱰᱟᱥᱴᱨᱤᱡᱽ, ICI, ᱨᱮ ᱠᱟᱹᱢᱤ ᱠᱟᱱ ᱠᱚ ᱥᱟᱬᱮᱥᱤᱭᱟᱹ ᱢᱩᱫᱽᱨᱮ E.W. ᱯᱷᱚᱠᱮᱴ ᱟᱨ R.O. Gibson ᱧᱩᱛᱩᱢᱟᱱ ᱵᱟᱨ ᱦᱚᱲ ᱥᱟᱬᱮᱥᱤᱭᱟᱹ ᱚᱴᱳᱠᱞᱮᱵᱷ ᱡᱚᱱᱛᱚᱨ ᱨᱮ ᱟᱹᱰᱤ ᱵᱮᱥᱤ ᱞᱚᱞᱚ ᱟᱨ ᱵᱮᱥᱤ ᱪᱟᱯ ᱨᱮ ᱫᱚᱦᱚ ᱠᱟᱛᱮ ᱡᱤᱭᱚᱱ ᱯᱚᱞᱤᱢᱟᱨ ᱠᱚ ᱨᱮᱭᱟᱜ ᱪᱩᱨᱤᱛ ᱠᱤᱱ ᱵᱤᱰᱟᱹᱵᱤᱰᱤᱭᱮᱫ ᱛᱟᱦᱮᱸᱫ᱾ ᱤᱛᱷᱤᱞᱤᱱ ᱜᱮᱥ ᱚᱴᱳᱠᱞᱮᱵᱷ ᱨᱮ ᱫᱚᱦᱚ ᱠᱟᱛᱮ ᱵᱤᱰᱟᱹᱣ ᱚᱠᱛᱮ ᱫᱚᱭᱵᱟᱛ ᱚᱴᱳᱠᱞᱮᱵᱷ ᱡᱚᱱᱛᱚᱨ ᱫᱚ ᱞᱤᱠ ᱮᱱᱟ, ᱠᱷᱟᱱ ᱜᱮ ᱪᱟᱯ ᱠᱚᱢ ᱮᱱᱟ, ᱦᱚᱭ ᱵᱚᱞᱚᱭᱮᱱᱟ᱾ ᱤᱱᱟᱹ ᱛᱟᱭᱚᱢ ᱧᱮᱞ ᱠᱮᱫᱟ ᱠᱤᱱ ᱡᱚᱱᱛᱚᱨ ᱨᱮ ᱢᱳᱢ ᱞᱮᱠᱟᱱ ᱢᱤᱫ ᱞᱤᱸᱜᱤᱱ ᱫᱩᱨᱤᱵᱽ ᱞᱟᱲᱮᱡ ᱠᱟᱛᱮ ᱥᱚᱠᱛᱚᱭᱮᱱᱟ᱾ ᱱᱚᱣᱟ ᱜᱮ ᱦᱩᱭᱩᱜ ᱠᱟᱱᱟ ᱯᱚᱞᱤᱛᱷᱤᱱ᱾ ᱟᱹᱰᱤ ᱜᱚᱴᱟᱝ ᱤᱛᱷᱤᱞᱤᱱ ᱢᱚᱞᱤᱠᱤᱭᱩᱞ ᱥᱮᱞᱮᱫ ᱠᱟᱛᱮ ᱵᱮᱱᱟᱣ ᱟᱠᱟᱱ ᱛᱮ ᱚᱱᱟ ᱫᱚ ᱯᱚᱞᱤᱛᱷᱤᱱ ᱠᱚ ᱧᱩᱛᱩᱢ ᱠᱮᱫᱟ᱾ 1936 ᱥᱟᱞ ᱨᱮ ᱯᱮᱴᱮᱱᱴ ᱠᱚ ᱦᱟᱛᱟᱣ ᱠᱮᱫᱟ᱾ ᱟᱨᱦᱚᱸ 5 ᱥᱮᱨᱢᱟ ᱠᱚ ᱠᱷᱚᱸᱫᱽᱨᱚᱱ ᱠᱮᱫᱟ᱾ ᱫᱚᱥᱟᱨ ᱫᱷᱟᱹᱨᱛᱤ ᱡᱟᱠᱟᱛ ᱞᱟᱹᱲᱦᱟᱹᱭ 1939 ᱥᱟᱞ ᱮᱛᱚᱦᱚᱵ ᱠᱷᱟᱱ ᱯᱚᱞᱤᱛᱷᱤᱱ ᱟᱨ ᱯᱞᱟᱥᱴᱤᱠ ᱨᱮᱱᱟᱜ ᱵᱮᱣᱦᱟᱨ ᱵᱟᱹᱲᱛᱤ ᱪᱟᱞᱟᱣ ᱮᱱᱟ᱾ ᱥᱚᱦᱞᱮ ᱛᱮ ᱯᱚᱞᱤᱛᱷᱤᱱ ᱵᱮᱱᱟᱣ ᱨᱮᱱᱟᱜ ᱯᱟᱱᱛᱷᱟ ᱩᱰᱩᱠ ᱠᱷᱟᱹᱛᱤᱨ ᱥᱟᱬᱮᱥᱤᱭᱟᱹ ᱡᱤᱜᱽᱞᱟᱨ 1963 ᱥᱟᱞ ᱨᱮ ᱱᱳᱵᱮᱞ ᱯᱨᱟᱭᱤᱡᱽ ᱠᱚ ᱮᱢᱟᱫᱮᱭᱟ᱾ ᱯᱳᱭᱞᱳ ᱯᱚᱞᱤᱛᱷᱤᱱ ᱫᱚ ᱵᱮᱱᱟᱣ ᱞᱮᱱᱟ ᱞᱳ ᱰᱮᱱᱥᱤᱴᱤ ᱯᱚᱞᱤᱤᱛᱷᱤᱞᱤᱱ ᱥᱮ LDPE, ᱫᱚᱥᱟᱨ ᱛᱮᱫᱚ ᱦᱟᱭ ᱰᱮᱱᱥᱤᱴᱤ ᱯᱚᱞᱤᱤᱛᱷᱤᱞᱤᱱ ᱥᱮ HDPE, ᱯᱚᱞᱤᱵᱷᱤᱱᱟᱭᱤᱞ ᱠᱞᱳᱨᱟᱭᱤᱰ, PVC, ᱯᱚᱞᱤᱯᱨᱚᱯᱤᱞᱤᱱ, ᱴᱮᱯᱷᱞᱚᱱ, ᱯᱚᱞᱤᱥᱴᱟᱭᱨᱤᱱ, ᱴᱮᱨᱤᱞᱤᱱ ᱮᱢᱟᱱ᱾ ᱥᱮᱨᱢᱟ ᱨᱮ ᱛᱤᱱᱟᱹᱜ ᱜᱟᱱ ᱯᱚᱞᱤᱛᱷᱤᱱ ᱵᱮᱱᱟᱜ ᱠᱟᱱᱟ, ᱵᱟᱵᱚᱱ ᱩᱭᱦᱟᱹᱨ ᱫᱟᱲᱮᱭᱟᱜᱼᱟ᱾ ᱢᱤᱢᱤᱫ ᱥᱮᱨᱢᱟ ᱨᱮ 10 ᱠᱳᱴᱤ ᱴᱚᱱ ᱯᱚᱞᱤᱛᱷᱤᱱ ᱵᱮᱱᱟᱜ ᱠᱟᱱᱟ᱾ ᱱᱚᱣᱟ ᱫᱚ ᱵᱮᱱᱟᱜ ᱠᱟᱱ ᱯᱚᱞᱤᱛᱷᱤᱱ ᱯᱞᱟᱥᱴᱤᱠ ᱜᱩᱴ ᱨᱮᱱᱟᱜ ᱥᱟᱭᱠᱟᱲᱟ 34 ᱦᱟᱹᱴᱤᱧ᱾ ᱛᱟᱦᱞᱮ ᱥᱮᱨᱢᱟ ᱨᱮ ᱯᱚᱞᱤᱛᱷᱤᱱ ᱟᱨ ᱯᱞᱟᱥᱴᱤᱠ ᱜᱩᱴ ᱠᱟᱛᱮ 30 ᱠᱷᱚᱱ 40 ᱠᱳᱴᱤ ᱴᱚᱱ ᱵᱮᱱᱟᱜ ᱠᱟᱱᱟ᱾ ᱟᱹᱰᱤ ᱵᱚᱛᱚᱨᱟᱱ ᱪᱤᱛᱟᱹᱨ᱾ ᱪᱮᱫᱟᱜ ᱥᱮ ᱟᱵᱚ ᱫᱤᱱ ᱦᱤᱞᱳᱜ ᱯᱚᱞᱤᱛᱷᱤᱱ ᱵᱚᱱ ᱵᱮᱣᱦᱟᱨ ᱮᱫᱟ, ᱧᱮᱞ ᱛᱮᱫᱚ ᱵᱟᱝ ᱵᱚᱱ ᱵᱩᱡᱟ, ᱢᱮᱱᱠᱷᱟᱱ ᱫᱤᱱᱟᱹᱢ ᱵᱮᱣᱦᱟᱨᱚᱜ ᱠᱟᱱ ᱯᱚᱞᱤᱛᱷᱤᱱ ᱢᱤᱫ ᱦᱟᱯᱛᱟ ᱵᱚᱱ ᱫᱚᱦᱚ ᱡᱟᱣᱨᱟ ᱞᱮᱠᱷᱟᱱ ᱵᱚᱱ ᱧᱮᱞᱟ ᱛᱤᱱᱟᱹᱜ ᱜᱟᱱ ᱯᱩᱸᱡᱤ ᱟᱠᱟᱱᱟ᱾ ᱵᱩᱡᱽ ᱞᱟᱹᱜᱤᱫ ᱫᱚᱦᱚ ᱠᱟᱛᱮ ᱵᱚᱱ ᱵᱤᱰᱟᱹᱣ ᱢᱟ ᱵᱟᱲᱮ, ᱟᱨ ᱢᱤᱫ ᱪᱟᱸᱫᱚ ᱵᱚᱱ ᱫᱚᱦᱚ ᱵᱤᱰᱟᱹᱣ ᱞᱮᱠᱷᱟᱱ ᱯᱚᱞᱤᱛᱷᱤᱱ ᱨᱮᱱᱟᱜ ᱵᱩᱨᱩ ᱵᱮᱱᱟᱜᱼᱟ᱾ ᱚᱲᱟᱜ ᱨᱮ ᱛᱟᱦᱮᱱ ᱚᱠᱛᱚ ᱦᱚᱸ ᱯᱚᱞᱤᱛᱷᱤᱱ, ᱵᱟᱡᱟᱨ ᱠᱷᱚᱱ ᱡᱟᱦᱟᱱᱟᱜ ᱟᱹᱜᱩᱭ ᱨᱮᱦᱚᱸ ᱯᱚᱞᱤᱛᱷᱤᱱ, ᱫᱤᱥᱚᱢ ᱫᱟᱬᱟᱱ ᱨᱮᱦᱚᱸ ᱯᱚᱞᱤᱛᱷᱤᱱ, ᱯᱮᱠᱮᱴ ᱨᱮᱦᱚᱸ ᱯᱚᱞᱤᱛᱷᱤᱱ, ᱵᱚᱥᱛᱟ ᱨᱮᱦᱚᱸ ᱯᱚᱞᱤᱛᱷᱤᱱ, ᱵᱩᱨᱩ ᱫᱮᱡᱚᱜ ᱨᱮᱦᱚᱸ ᱯᱚᱞᱤᱛᱷᱤᱱ, ᱫᱟᱜ ᱵᱷᱤᱛᱨᱤ ᱨᱮᱦᱚᱸ ᱯᱚᱞᱤᱛᱷᱤᱱ, ᱦᱚᱭ ᱨᱮᱦᱚᱸ ᱯᱚᱞᱤᱛᱷᱤᱱ, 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 ᱯᱚᱞᱤᱛᱷᱤᱱ᱾ ᱡᱮᱱᱚ ᱯᱚᱞᱤᱛᱷᱤᱱ ᱛᱮᱜᱮ ᱫᱤᱥᱚᱢ ᱫᱩᱱᱤᱭᱟᱹ ᱪᱟᱞᱟᱜ ᱠᱟᱱᱟ᱾ ᱢᱮᱱᱠᱷᱟᱱ ᱟᱵᱚ ᱫᱚ ᱯᱚᱞᱤᱛᱷᱤᱱ ᱟᱨ ᱯᱞᱟᱥᱴᱤᱠ ᱠᱚᱫᱚ ᱢᱤᱫ ᱫᱷᱟᱣ ᱜᱮᱵᱚᱱ ᱵᱮᱣᱦᱟᱨ ᱮᱫᱟ ᱟᱨ ᱵᱚᱱ ᱜᱤᱰᱤ ᱠᱟᱜ ᱠᱟᱱᱟ᱾ ᱛᱟᱦᱞᱮ ᱵᱚᱱ ᱩᱭᱦᱟᱹᱨ ᱢᱟ, ᱱᱩᱱᱟᱹᱜ ᱠᱳᱴᱤ ᱠᱳᱴᱤ ᱴᱚᱱ ᱯᱚᱞᱤᱛᱷᱤᱱ ᱵᱚᱱ ᱜᱤᱰᱤ ᱠᱟᱜ ᱠᱟᱱᱟ, ᱡᱟᱦᱟᱸ ᱫᱚ ᱵᱟᱝ ᱥᱮᱭᱟᱜᱼᱟ, ᱥᱮᱭᱟᱜ ᱛᱮ 1000 ᱥᱮᱨᱢᱟ ᱞᱟᱜᱟᱜᱼᱟ᱾ ᱛᱟᱦᱞᱮ ᱯᱚᱞᱤᱛᱷᱤᱱ ᱟᱨ ᱯᱞᱟᱥᱴᱤᱠ ᱠᱚᱫᱚ ᱪᱟᱞᱟᱜ ᱠᱟᱱᱟ ᱠᱟᱛᱮ? ᱱᱚᱣᱟ ᱜᱤᱰᱤ ᱠᱟᱜ ᱠᱟᱱ ᱯᱚᱞᱤᱛᱷᱤᱱ ᱫᱚ ᱥᱤᱛᱩᱝ ᱛᱮ, ᱦᱚᱭ ᱛᱮ ᱫᱤᱱ ᱫᱤᱱ ᱛᱮ ᱜᱩᱸᱰᱟᱹᱜ ᱠᱟᱱᱟ ᱟᱨ ᱟᱵᱚᱱᱟᱝ ᱥᱚᱱᱮᱨ ᱥᱟᱪᱟᱨᱦᱮ ᱨᱮ ᱠᱚᱞᱚᱭᱮᱰ ᱨᱩᱯ ᱛᱮ ᱢᱮᱥᱟ ᱠᱟᱛᱮ ᱛᱟᱦᱮᱱ ᱠᱟᱱᱟ᱾ ᱫᱟᱜ ᱨᱮ ᱢᱮᱥᱟᱜ ᱠᱟᱱ ᱯᱚᱞᱤᱛᱷᱤᱱ ᱜᱩᱸᱰᱟᱹ ᱫᱚ ᱡᱚᱢ ᱥᱟᱶᱛᱮ ᱟᱵᱚᱱᱟᱝ ᱞᱟᱡ ᱨᱮ ᱵᱚᱞᱚᱱ ᱠᱟᱱᱟ᱾ ᱱᱚᱝᱠᱟ ᱠᱟᱛᱮ ᱢᱟᱭᱟᱢ ᱨᱮ ᱢᱮᱥᱟᱜ ᱠᱟᱱᱟ ᱟᱨ ᱦᱚᱲᱢᱚ ᱨᱮᱱᱟᱜ ᱵᱚᱛᱚᱨᱟᱱ ᱵᱚᱛᱚᱨᱟᱱ ᱨᱳᱜᱽ ᱟᱡᱟᱨ ᱥᱤᱨᱡᱟᱹᱜ ᱠᱟᱱᱟ᱾ ᱱᱤᱛᱚᱜ ᱦᱟᱹᱠᱩ ᱞᱟᱡ ᱨᱮᱦᱚᱸ ᱯᱚᱞᱤᱛᱷᱤᱱ, ᱛᱤᱢᱤ ᱞᱟᱡ ᱨᱮᱦᱚᱸ ᱯᱚᱞᱤᱛᱷᱤᱱ, ᱰᱚᱞᱯᱷᱤᱱ ᱞᱟᱡ ᱨᱮᱦᱚᱸ ᱯᱚᱞᱤᱛᱷᱤᱱ, ᱯᱚᱞᱤᱛᱷᱤᱱ ᱠᱷᱚᱱ ᱜᱮ ᱯᱚᱞᱤᱭᱩᱥᱮᱱ᱾ ᱱᱚᱣᱟ ᱯᱚᱞᱤᱛᱷᱤᱱ ᱯᱚᱞᱤᱭᱩᱥᱮᱱ ᱛᱮ ᱪᱮᱬᱮ ᱪᱩᱯᱲᱤ, ᱛᱤᱢᱤ, ᱰᱚᱞᱯᱷᱤᱱ, ᱯᱮᱝᱜᱩᱭᱤᱱ ᱞᱮᱠᱟᱱ ᱮᱢᱟᱱ ᱡᱤᱭᱟᱹᱞᱤ ᱠᱚ ᱜᱩᱡᱩᱜ ᱠᱟᱱᱟ᱾ ᱦᱚᱭ ᱨᱮ ᱢᱮᱥᱟᱜ ᱠᱟᱱ ᱠᱚᱞᱚᱭᱮᱰ ᱯᱚᱞᱤᱛᱷᱤᱱ ᱵᱚᱱ ᱥᱟᱦᱮᱫ ᱠᱷᱟᱹᱲ ᱮᱫᱟ ᱟᱨ ᱵᱨᱮᱱ ᱨᱮ ᱪᱟᱞᱟᱣ ᱠᱟᱛᱮ ᱵᱩᱨᱫᱷᱤ ᱠᱚᱢ ᱤᱫᱤ ᱫᱟᱲᱮᱭᱟᱜ ᱛᱟᱵᱚᱱᱟ᱾ ᱦᱚᱲᱢᱚ ᱨᱮ ᱡᱚᱢᱟᱜ ᱯᱚᱞᱤᱛᱷᱤᱱ ᱠᱟᱨᱥᱤᱱᱳᱡᱮᱱ ᱠᱟᱱᱟ᱾ ᱱᱚᱣᱟ ᱵᱤᱥ ᱛᱮ ᱠᱮᱱᱥᱟᱨ ᱞᱮᱠᱟᱱ ᱵᱚᱛᱚᱨᱟᱱ ᱟᱡᱟᱨ ᱦᱩᱭ ᱫᱟᱲᱮᱭᱟᱜᱼᱟ᱾ ᱯᱚᱞᱤᱛᱷᱤᱱ ᱚᱛ ᱨᱮ ᱡᱚᱢᱟ ᱡᱚᱢᱟ ᱛᱮ ᱚᱛ ᱦᱟᱥᱟ ᱫᱟᱜ ᱵᱟᱭ ᱪᱩᱥᱟᱹᱣ ᱫᱟᱲᱮᱭᱟᱜ ᱠᱟᱱᱟ᱾ ᱚᱛ ᱵᱷᱤᱛᱨᱤ ᱫᱟᱜ ᱠᱚᱢᱚᱜ ᱠᱟᱱᱟ, ᱦᱟᱥᱟ ᱨᱮ ᱦᱚᱭ ᱪᱚᱞᱟᱪᱚᱞ ᱠᱚᱢᱚᱜ ᱠᱟᱱᱟ, ᱚᱱᱟᱛᱮ ᱦᱟᱥᱟ ᱨᱮᱱᱟᱜ ᱥᱤᱨᱡᱟᱹᱣ ᱫᱟᱲᱮ ᱦᱚᱸ ᱠᱚᱢ ᱪᱟᱞᱟᱜ ᱠᱟᱱᱟ᱾ ᱪᱟᱥ ᱟᱵᱟᱫ ᱨᱮᱱᱟᱜ ᱟᱹᱰᱤ ᱠᱷᱚᱛᱤ ᱦᱩᱭ ᱫᱟᱲᱮᱭᱟᱜᱼᱟ᱾ ᱫᱟᱨᱮ ᱱᱟᱹᱲᱤ ᱴᱷᱤᱠ ᱢᱚᱛᱚ ᱵᱟᱝ ᱚᱢᱚᱱᱚᱜᱼᱟ᱾ ᱯᱚᱞᱤᱛᱷᱤᱱ ᱵᱮᱣᱦᱟᱨ ᱛᱮ ᱟᱵᱚᱱᱟᱜ ᱢᱩᱦᱤᱢ ᱵᱟᱹᱲᱛᱤ ᱪᱟᱞᱟᱜ ᱠᱟᱱᱟ᱾ ᱢᱟᱹᱱᱢᱤ ᱫᱚ ᱡᱟᱦᱟᱸ ᱜᱮ ᱥᱩᱵᱤᱫᱷᱟ ᱠᱚ ᱧᱟᱢᱟ, ᱚᱱᱟ ᱜᱮ ᱵᱮᱥᱤ ᱠᱚ ᱵᱮᱣᱦᱟᱨᱟ᱾ ᱟᱹᱠᱷᱤᱨ ᱨᱮ ᱚᱱᱟ ᱨᱮᱱᱟᱜ ᱪᱮᱫ ᱚᱨᱥᱚᱝ ᱯᱟᱲᱟᱜᱼᱟ, ᱚᱱᱟ ᱫᱚ ᱵᱟᱝ ᱠᱚ ᱩᱭᱦᱟᱹᱨᱟ᱾ ᱡᱟᱦᱟᱸ ᱯᱚᱞᱤᱛᱷᱤᱱ ᱢᱟᱹᱱᱢᱤ ᱵᱷᱟᱹᱞᱟᱹᱭ ᱞᱟᱹᱜᱤᱫ ᱵᱮᱱᱟᱣ ᱞᱮᱱᱟ, ᱚᱱᱟ ᱜᱮ ᱱᱤᱛᱚᱜ ᱫᱚ ᱡᱟᱹᱡᱤᱞᱢᱟᱱ ᱢᱩᱦᱤᱢ ᱥᱮ ᱟᱱᱟᱴ ᱞᱮᱠᱟᱛᱮ ᱟᱵᱚ ᱥᱟᱢᱟᱝ ᱨᱮ ᱛᱤᱸᱜᱩ ᱟᱠᱟᱱᱟ᱾ ᱯᱚᱞᱤᱛᱷᱤᱱ ᱥᱤᱨᱡᱚᱱ ᱨᱮᱱᱟᱜ 100 ᱥᱮᱨᱢᱟ ᱟᱹᱣᱨᱤ ᱯᱟᱨᱚᱢᱚᱜᱼᱟ᱾ ᱱᱤᱭᱟᱹ ᱢᱩᱫᱽ ᱨᱮᱜᱮ ᱟᱹᱰᱤ ᱢᱟᱨᱟᱝ ᱯᱚᱞᱤᱛᱷᱤᱱ ᱢᱩᱦᱤᱢ ᱨᱮᱵᱚᱱ ᱠᱷᱟᱸᱡᱚ ᱟᱠᱟᱱᱟ᱾ ᱱᱤᱛᱚᱜ ᱫᱚ ᱠᱩᱠᱞᱤ ᱥᱮᱴᱮᱨᱚᱜ ᱠᱟᱱᱟ, ᱱᱚᱣᱟ ᱯᱚᱞᱤᱛᱷᱤᱱ ᱢᱩᱦᱤᱢ ᱠᱷᱚᱱ ᱫᱚ ᱚᱣᱟᱨ ᱫᱩᱜᱚᱜ ᱟᱵᱚᱱ ᱪᱤᱠᱟᱹᱛᱮ? ᱯᱚᱞᱤᱛᱷᱤᱱ ᱵᱮᱱᱟᱣ ᱫᱚ ᱵᱟᱝ ᱵᱚᱱᱫᱚ ᱜᱟᱱᱚᱜᱼᱟ, ᱪᱮᱫᱟᱜ ᱥᱮ ᱱᱚᱣᱟ ᱫᱚ ᱥᱟᱬᱮᱥ ᱨᱮᱱᱟᱜ ᱟᱹᱰᱤ ᱢᱟᱨᱟᱝ ᱮᱱᱮᱢ ᱥᱮ ᱥᱤᱨᱡᱟᱹᱣ ᱠᱟᱱᱟ᱾ ᱛᱟᱦᱞᱮ ᱩᱯᱟᱹᱭ ᱯᱟᱨᱟᱝᱜᱚᱛ ᱫᱚ ᱟᱵᱚᱱᱟᱜ ᱯᱚᱞᱤᱛᱷᱤᱱ ᱵᱮᱣᱦᱟᱨ ᱨᱮᱜᱮ ᱢᱮᱱᱟᱜᱼᱟ᱾ ᱯᱚᱞᱤᱛᱷᱤᱱ ᱥᱮ ᱯᱞᱟᱥᱴᱤᱠ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱛᱷᱟᱨᱢᱳᱯᱞᱟᱥᱴᱤᱠ, ᱡᱟᱦᱟᱸ ᱫᱚ ᱞᱚᱞᱚ ᱞᱮᱠᱷᱟᱱ ᱞᱟᱹᱵᱤᱫᱚᱜᱼᱟ ᱟᱨ ᱨᱮᱭᱟᱲ ᱞᱮᱱᱠᱷᱟᱱ ᱠᱮᱴᱮᱡᱚᱜᱼᱟ, ᱟᱨ ᱞᱮᱛᱟᱲ ᱜᱮ ᱱᱚᱣᱟ ᱫᱷᱚᱨᱚᱢ ᱵᱟᱹᱡᱟᱹᱭ ᱛᱟᱦᱮᱱᱟ᱾ ᱟᱨ ᱫᱚᱥᱟᱨ ᱫᱚ ᱛᱷᱟᱨᱢᱳᱥᱮᱴᱤᱝ ᱯᱞᱟᱥᱴᱤᱠ, ᱡᱟᱦᱟᱸ ᱫᱚ ᱞᱚᱞᱚ ᱞᱮᱠᱷᱟᱱ ᱞᱟᱹᱵᱤᱫᱚᱜᱼᱟ ᱟᱨ ᱨᱮᱭᱟᱲ ᱞᱮᱠᱷᱟᱱ ᱠᱮᱴᱮᱡᱚᱜᱼᱟ, ᱢᱮᱱᱠᱷᱟᱱ ᱫᱚᱦᱲᱟ ᱛᱮ ᱞᱚᱞᱚ ᱞᱮᱠᱷᱟᱱ ᱟᱫᱚ ᱵᱟᱝ ᱞᱟᱹᱵᱤᱫᱚᱜᱼᱟ᱾ ᱱᱚᱣᱟ ᱯᱚᱞᱤᱛᱷᱤᱱ ᱟᱨ ᱯᱞᱟᱥᱴᱤᱠ ᱫᱚ ᱢᱤᱫ ᱫᱷᱟᱣ ᱜᱮ ᱵᱮᱣᱦᱟᱨ ᱠᱟᱛᱮ ᱟᱹᱛᱷᱟᱹᱣᱲᱤᱡ ᱵᱟᱝ ᱵᱚᱱ ᱜᱤᱰᱤᱭᱟ᱾ ᱛᱤᱱ ᱫᱷᱟᱣ ᱥᱮ ᱛᱤᱱᱟᱹᱜ ᱫᱤᱱ ᱵᱮᱣᱦᱟᱨ ᱜᱟᱱᱚᱜᱼᱟ, ᱩᱱ ᱫᱤᱱ ᱜᱮᱵᱚᱱ ᱵᱮᱣᱦᱟᱨᱟ, ᱟᱨ ᱢᱩᱪᱟᱹᱫ ᱨᱮᱫᱚ ᱟᱹᱰᱤ ᱩᱛᱟᱹᱨ ᱡᱚᱢᱟ ᱫᱚᱦᱚ ᱠᱟᱛᱮ ᱨᱤᱥᱟᱭᱠᱞᱤᱝ ᱥᱮᱱᱴᱟᱨ ᱛᱮᱵᱚᱱ ᱵᱷᱮᱡᱟᱭᱟ᱾ ᱱᱚᱣᱟ ᱡᱚᱢᱟ ᱯᱚᱞᱤᱛᱷᱤᱱ ᱦᱟᱹᱨ ᱥᱟᱢᱴᱟᱣ ᱥᱮ ᱠᱟᱞᱮᱠᱥᱚᱱ ᱫᱚ ᱥᱚᱨᱠᱟᱨᱤ ᱥᱮ ᱵᱮᱥᱚᱨᱠᱟᱨᱤ ᱵᱟᱱᱟᱨ ᱯᱟᱦᱴᱟ ᱠᱷᱚᱱ ᱜᱮ ᱦᱩᱭ ᱞᱮᱠ ᱠᱟᱱᱟ᱾ ᱨᱤᱥᱟᱭᱠᱞᱤᱝ ᱠᱟᱛᱮ ᱢᱟᱨᱮ ᱯᱚᱞᱤᱛᱷᱤᱱ ᱠᱷᱚᱱ ᱱᱟᱣᱟ ᱯᱚᱞᱤᱛᱷᱤᱱ ᱵᱚᱱ ᱵᱮᱱᱟᱣ ᱫᱟᱲᱮᱭᱟᱜᱼᱟ᱾ ᱱᱚᱣᱟ ᱨᱤᱥᱟᱭᱠᱞᱤᱝ ᱜᱮ ᱦᱩᱭᱩᱜ ᱠᱟᱱᱟ ᱯᱚᱞᱤᱛᱷᱤᱱ ᱢᱩᱦᱤᱢ ᱠᱷᱚᱱ ᱵᱟᱧᱪᱟᱜ ᱨᱮᱱᱟᱜ ᱢᱤᱫᱴᱟᱝ ᱥᱩᱢᱩᱝ ᱰᱟᱦᱟᱨ᱾ ᱵᱷᱩᱞ ᱛᱮᱦᱚᱸ ᱯᱚᱞᱤᱛᱷᱤᱱ ᱟᱨ ᱯᱞᱟᱥᱴᱤᱠ ᱫᱚ ᱵᱟᱝ ᱵᱚᱱ ᱨᱟᱯᱟᱜ ᱜᱤᱰᱤ ᱠᱟᱜᱼᱟ, ᱪᱮᱫᱟᱜ ᱥᱮ ᱯᱚᱞᱤᱛᱷᱤᱱ ᱟᱛᱟᱨ ᱞᱮᱠᱷᱟᱱ ᱢᱤᱛᱷᱮᱱ, ᱤᱛᱷᱤᱞᱤᱱ, ᱥᱟᱞᱯᱷᱟᱨ ᱰᱟᱭᱚᱠᱥᱟᱭᱤᱰ, ᱠᱟᱨᱵᱚᱱ ᱰᱟᱭᱚᱠᱥᱟᱭᱤᱰ, ᱯᱷᱤᱭᱩᱨᱟᱱ, ᱱᱟᱭᱴᱨᱳᱡᱮᱱ ᱚᱠᱥᱟᱭᱤᱰ, ᱵᱟᱭᱯᱷᱤᱱᱟᱭᱤᱞ, ᱰᱟᱭᱚᱠᱥᱤᱱ ᱮᱢᱟᱱ ᱞᱮᱠᱟᱱ ᱵᱚᱛᱚᱨᱟᱱ ᱵᱤᱥᱟᱠᱛᱚ ᱜᱮᱥ ᱩᱰᱩᱠᱚᱜᱼᱟ ᱟᱨ ᱟᱵᱚᱱᱟᱜ ᱢᱩᱦᱤᱢ ᱜᱮ ᱵᱟᱹᱲᱛᱤ ᱪᱟᱞᱟᱜᱼᱟ᱾ ᱱᱚᱣᱟ ᱢᱩᱫᱽᱨᱮ ᱠᱚᱭᱮᱠᱴᱤ ᱫᱚ ᱟᱵᱟᱨ ᱜᱨᱤᱱ ᱦᱟᱣᱩᱥ ᱜᱮᱥ, ᱡᱟᱦᱟᱸ ᱫᱚ ᱦᱤᱸᱥᱤᱫ ᱨᱮᱱᱟᱜ ᱞᱚᱞᱚᱭ ᱵᱟᱹᱲᱛᱤᱭᱮᱫᱟ᱾ ᱳᱡᱚᱱ ᱞᱮᱭᱟᱨ ᱦᱚᱸ ᱵᱷᱩᱜᱟᱹᱜ ᱫᱟᱲᱮᱭᱟᱜᱼᱟ, ᱟᱵᱚᱱᱟᱜ ᱦᱚᱲᱢᱚ ᱵᱟᱹᱲᱤᱡᱚᱜᱼᱟ, ᱥᱟᱪᱟᱨᱦᱮ ᱵᱟᱹᱲᱤᱡ ᱫᱟᱲᱮᱭᱟᱜᱼᱟ᱾ ᱱᱟᱯᱟᱭ ᱦᱚᱲᱢᱚ ᱡᱤᱣᱤ ᱟᱛᱮ ᱱᱟᱯᱟᱭ ᱯᱚᱨᱤᱵᱮᱥ ᱨᱮ ᱛᱟᱦᱮᱱ ᱞᱟᱹᱜᱤᱫ ᱛᱮ ᱯᱚᱞᱤᱛᱷᱤᱱ ᱨᱮᱱᱟᱜ ᱟᱹᱛᱷᱟᱹᱣᱲᱤᱡ ᱵᱮᱣᱦᱟᱨ ᱫᱚ ᱵᱟᱝ, ᱟᱛᱟᱨ ᱜᱤᱰᱤ ᱦᱚᱸ ᱵᱟᱝ, ᱟᱹᱛᱷᱟᱹᱣᱲᱤᱡ ᱜᱤᱰᱤ ᱦᱚᱸ ᱵᱟᱝ᱾ ᱯᱚᱞᱤᱛᱷᱤᱱ ᱫᱚᱵᱚᱱ ᱨᱤᱤᱭᱩᱡᱟ, ᱟᱨᱦᱚᱸ ᱵᱚᱱ ᱵᱮᱵᱚᱦᱟᱨᱟ᱾ ᱯᱚᱞᱤᱛᱷᱤᱱ ᱫᱚᱵᱚᱱ ᱨᱤᱥᱟᱭᱠᱞᱤᱝᱟ᱾ ᱱᱚᱣᱟ ᱜᱮ ᱛᱟᱦᱮᱸ ᱦᱚᱪᱚ ᱱᱤᱭᱟᱹ ᱵᱮᱲᱟ ᱨᱮ ᱟᱵᱚᱱᱟᱜ ᱠᱤᱨᱤᱭᱟᱹ᱾ ᱯᱚᱞᱤᱛᱷᱤᱱ ᱵᱮᱵᱚᱦᱟᱨ ᱫᱚ ᱢᱟᱱᱟ ᱜᱮᱭᱟ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱵᱷᱟᱥ ᱪᱚᱱᱫᱨᱚ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱞᱟᱞᱢᱳᱦᱚᱱ ᱴᱩᱰᱩ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱚᱱᱚᱬᱦᱮ ᱮᱱᱟᱝ ᱟᱨ ᱱᱤᱛ᱾ ᱱᱚᱣᱟ ᱥᱟᱛᱟᱢ ᱵᱟᱵᱚᱛ ᱜᱚᱱᱮᱥ ᱢᱟᱨᱟᱱᱰᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱜᱩᱰ ᱯᱷᱨᱟᱭᱰᱮ ᱢᱟᱦᱟ ᱨᱮᱭᱟᱜ ᱛᱮᱛᱮᱫ ᱵᱟᱵᱚᱛ ᱛᱷᱩᱛᱤ᱾ ᱛᱷᱩᱛᱤᱭᱟᱭ ᱛᱷᱤᱭᱳᱯᱷᱤᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱥᱮᱫᱟᱭ ᱫᱚᱵᱚᱱ ᱛᱟᱦᱮᱸ ᱠᱟᱱᱟ ᱵᱨᱤᱴᱤᱥ ᱥᱟᱥᱚᱱ ᱟᱢᱚᱞ ᱨᱮ᱾ ᱜᱩᱛᱤ ᱫᱟᱹᱥᱤ ᱞᱮᱠᱟ ᱩᱱ ᱫᱚ ᱟᱹᱰᱤ ᱱᱟᱪᱟᱨᱮ᱾ ᱜᱩᱛᱤ ᱫᱟᱹᱥᱤ ᱞᱮᱠᱟ ᱩᱱ ᱫᱚ ᱟᱹᱰᱤ ᱱᱟᱪᱟᱨᱮ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾